ᱥᱟᱱᱟᱢ ᱧᱮᱧᱮᱞᱤᱭᱟᱹ ᱵᱚᱭᱦᱟ ᱠᱚ ᱡᱚᱦᱟᱨ ᱜᱮ, ᱟᱨ ᱟᱯᱮ ᱠᱚ ᱛᱟᱵᱚ ᱥᱟᱹᱜᱩᱱ ᱫᱟᱨᱟᱢ ᱱᱚᱣᱟ ᱵᱞᱚᱜ ᱵᱷᱤᱰᱤᱭᱳ ᱛᱮ᱾ ᱟᱨ ᱛᱮᱦᱮᱧ ᱫᱚ ᱟᱹᱛᱩ ᱨᱮ ᱟᱹᱥᱟᱹᱲᱤᱭᱟᱹ ᱞᱮ ᱵᱚᱸᱜᱟᱭᱮᱫᱼᱟ᱾ ᱟᱹᱛᱩ ᱨᱮᱫᱚ ᱵᱟᱝ, ᱡᱟᱦᱮᱨ ᱨᱮ᱾ ᱟᱥᱟᱲ ᱵᱚᱸᱜᱟᱭ ᱵᱚᱞᱚ ᱟᱠᱟᱱᱟ, ᱩᱛᱤ ᱥᱩᱛᱤ ᱫᱟᱜ᱾ ᱟᱫᱚ ᱱᱚᱜᱼᱚᱭ ᱛᱤᱨᱯᱟᱹᱞ ᱠᱚᱞᱮ ᱟᱹᱜᱩ ᱟᱠᱟᱫᱼᱟ ᱱᱚᱜᱼᱚᱭ ᱡᱟᱦᱮᱨ ᱨᱮ᱾ ᱟᱨ ᱱᱚᱛᱮ ᱨᱮ ᱵᱚᱸᱜᱟ ᱵᱩᱨᱩ ᱠᱚᱫᱚ ᱪᱟᱵᱟ ᱵᱟᱲᱟ ᱜᱚᱫ ᱟᱠᱟᱱᱟ᱾ ᱟᱫᱷᱟᱱ ᱚᱱᱟ ᱫᱚ ᱥᱤᱢ ᱟᱹᱥᱟᱹᱲᱤ ᱵᱚᱸᱜᱟ ᱵᱩᱨᱩ ᱪᱟᱹᱞᱩ ᱟᱠᱟᱱᱟ᱾ ᱟᱨ ᱱᱚᱛᱮ ᱵᱚᱱ ᱧᱮᱞ ᱫᱟᱲᱮᱭᱟᱜᱼᱟ ᱩᱛᱤ ᱥᱩᱛᱤ ᱫᱟᱜ᱾ ᱫᱮᱞᱟ ᱱᱟᱦᱟᱜ ᱱᱚᱣᱟ ᱯᱟᱥᱴᱟ ᱥᱟᱢᱱᱟ ᱥᱮᱫ ᱠᱷᱚᱱ ᱵᱚᱱ ᱧᱮᱞᱟ᱾ ᱱᱚᱜᱼᱚᱭ ᱛᱚᱨᱟ ᱫᱟᱜ ᱠᱚ ᱪᱮᱫ ᱞᱮᱠᱟ ᱯᱮᱨᱮᱡ ᱟᱠᱟᱱᱟ ᱡᱟᱦᱮᱨ ᱨᱮ, ᱦᱟᱹᱨᱭᱟᱹᱲ ᱜᱮ ᱧᱮᱞᱚᱜ ᱠᱟᱱᱟ᱾ ᱟᱨ ᱱᱚᱣᱟ ᱯᱟᱥᱴᱟ ᱫᱚ ᱩᱱᱠᱩ ᱛᱚᱨᱟ ᱠᱚ ᱵᱚᱸᱜᱟ ᱵᱩᱨᱩ ᱠᱚᱠᱚ ᱪᱷᱩᱴᱟᱹᱣ ᱟᱠᱟᱱᱟ ᱛᱟᱞᱮ᱾ ᱟᱨ ᱱᱚᱰᱮ ᱩᱢᱩᱞ ᱱᱟᱥᱮ ᱢᱮᱱᱟᱜ ᱧᱚᱜᱼᱟ, ᱚᱸᱰᱮ ᱟᱞᱮ ᱫᱚᱞᱮ ᱫᱩᱲᱩᱵ ᱟᱠᱟᱱᱟ ᱟᱨ ᱦᱟᱱᱛᱮ ᱠᱚᱫᱚ ᱠᱚ ᱪᱷᱩᱴᱟᱹᱣ ᱟᱠᱟᱱᱟ᱾ ᱟᱨ ᱟᱯᱮ ᱛᱤᱥ ᱯᱮ ᱟᱹᱥᱟᱹᱲᱤᱭᱟᱹ ᱯᱮ ᱵᱚᱸᱜᱟᱭᱮᱫᱼᱟ ᱛᱟᱵᱚ, ᱠᱚᱢᱮᱱᱴ ᱨᱮ ᱞᱟᱹᱭ ᱧᱚᱜ ᱯᱮ᱾ ᱡᱚᱛᱚ ᱪᱮᱫ ᱟᱛᱟᱨ ᱪᱟᱵᱟᱭᱮᱱᱟ, ᱥᱟᱦᱟᱱ ᱫᱚ ᱞᱚᱞᱚ ᱵᱟᱲᱟ ᱛᱮᱜᱮ᱾ ᱫᱟᱜ ᱪᱚᱸᱫᱟ ᱩᱛᱟᱹᱨ ᱢᱟ᱾ ᱩᱱᱠᱩ ᱫᱚ ᱵᱟᱹᱵᱩ ᱟᱞᱚᱢ ᱦᱚᱪᱚ ᱠᱚᱣᱟ ᱚᱸᱰᱮ ᱞᱟᱛᱟᱨ ᱨᱮ᱾ ᱩᱱᱠᱩ ᱫᱚ ᱵᱟᱭ ᱞᱟᱥᱮᱨᱚᱜ ᱠᱟᱱᱟ᱾ ᱵᱚᱸᱜᱟ ᱵᱩᱨᱩ ᱠᱚᱫᱚ ᱪᱟᱵᱟ ᱡᱟᱨᱣᱟᱭᱮᱱᱟ, ᱟᱫᱚ ᱱᱤᱛᱚᱝ ᱫᱚ ᱪᱚᱸᱫᱟ ᱵᱟᱥᱟᱝ ᱡᱳᱨᱥᱳᱨᱮ ᱪᱟᱹᱞᱩ ᱟᱠᱟᱱᱟ ᱛᱟᱵᱚ᱾ ᱵᱟᱪᱚᱝ ᱤᱫᱤᱭᱟᱠᱟᱱ᱾ ᱟᱭᱢᱟ ᱧᱤᱫᱟᱹ ᱜᱮ ᱦᱟᱛᱟᱣᱟ᱾ ᱜᱤᱫᱽᱨᱟᱹ ᱫᱚ ᱤᱱᱠᱟᱹ ᱫᱷᱟᱨᱟ ᱜᱮ ᱤᱫᱤᱭᱟ᱾ ᱪᱚᱞᱚ, ᱦᱤᱡᱩᱜ ᱢᱮ, ᱪᱚᱞᱚ᱾ ᱜᱤᱫᱽᱨᱟᱹ ᱜᱮ᱾ ᱥᱚᱲᱮ ᱡᱚᱢ ᱱᱤᱛᱚᱝ ᱫᱚ ᱪᱟᱹᱞᱩᱭᱮᱱᱟ᱾ ᱥᱚᱲᱮ ᱫᱩᱨᱢᱟᱨ ᱠᱚ ᱟᱛᱟᱝᱮᱜᱼᱟ ᱟᱨ ᱟᱵᱚ ᱴᱷᱮᱱ ᱦᱚᱸ ᱥᱚᱲᱮ ᱥᱮᱴᱮᱨᱮᱱᱟ᱾ ᱫᱮᱞᱟ ᱵᱚ ᱡᱚᱢ ᱞᱮᱜᱮ ᱵᱚ᱾ ᱟᱹᱥᱟᱹᱲᱤᱭᱟᱹ ᱵᱚᱸᱜᱟ ᱨᱮᱭᱟᱜ ᱛᱮᱦᱮᱧ ᱥᱚᱲᱮ᱾ ᱜᱚᱲᱚᱢ ᱵᱩᱞᱩᱝ᱾ ᱟᱵᱚ ᱵᱟᱠᱷᱨᱟ ᱦᱚᱸ ᱱᱚᱜᱼᱚᱭ ᱥᱚᱲᱮ ᱥᱮᱴᱮᱨ ᱜᱚᱫ ᱟᱠᱟᱱᱟ᱾ ᱦᱩᱭᱩᱜᱼᱟ ᱵᱚ᱾ ᱥᱚᱲᱮ ᱠᱚ ᱡᱚᱢ ᱵᱟᱲᱟ ᱦᱩᱭᱱᱟ, ᱱᱤᱛᱚᱝ ᱫᱚ ᱟᱫᱚ ᱢᱩᱪᱟᱹᱫ ᱨᱮ ᱵᱤᱱᱛᱤ ᱧᱚᱜᱟᱵᱚ, ᱟᱫᱚ ᱱᱟᱦᱟᱜ ᱵᱚ ᱨᱩᱣᱟᱹᱲᱟ᱾ ᱥᱮᱛᱟᱜ ᱵᱮᱲᱟ ᱟᱫᱷᱟᱨ ᱠᱟᱨᱰ ᱟᱨ ᱵᱟᱝ ᱠᱟᱨᱰ ᱯᱟᱨᱚᱢ ᱦᱩᱭᱩᱜᱼᱟ᱾ ᱦᱟᱱᱟ ᱴᱚᱞᱟ ᱡᱚᱜᱚ᱾ ᱦᱳᱭ ᱵᱟᱵᱟ, ᱟᱯᱮ ᱦᱚᱸ ᱵᱟᱯᱮ ᱞᱟᱹᱭ ᱞᱮᱠᱷᱟᱱ ᱪᱤᱠᱟᱹᱛᱮᱞᱮ ᱵᱟᱲᱟᱭ ᱠᱮᱭᱟ? ᱟᱞᱮ ᱦᱚᱸ ᱵᱟᱞᱮ ᱠᱩᱞᱤ ᱞᱮᱠᱷᱟᱱ ᱪᱤᱠᱟᱹᱛᱮᱞᱮ ᱵᱟᱲᱟᱭᱟ? ᱚᱱᱠᱟᱛᱮ ᱵᱟᱵᱟ ᱠᱩᱯᱩᱞᱤ ᱛᱚᱯᱚᱞ ᱵᱟᱵᱟ᱾ ᱚᱱᱟ ᱨᱮᱜᱮ ᱥᱤᱧ ᱵᱚᱸᱜᱟ, ᱥᱤᱧ ᱵᱚᱸᱜᱟ, ᱫᱟᱠᱟ ᱪᱟᱞ ᱟᱠᱟᱫ, ᱩᱱᱠᱩ ᱦᱚᱸ ᱵᱚᱦᱚᱜ ᱟᱠᱟᱫ, ᱯᱟᱲᱱᱟ ᱟᱠᱟᱫ, ᱩᱱᱠᱩᱣᱟᱜ ᱰᱟᱦᱟᱨ ᱛᱮᱜᱮ ᱟᱵᱚ ᱵᱚᱱ ᱦᱤᱡᱩᱜ ᱠᱟᱱ, ᱥᱮᱱᱚᱜ ᱠᱟᱱ᱾ ᱩᱱᱠᱩ ᱫᱚ ᱟᱹᱥᱟᱹᱲᱤᱭᱟᱹ ᱵᱚᱸᱜᱟ ᱫᱚ ᱛᱟᱵᱚ ᱪᱟᱵᱟᱭᱮᱱᱟ ᱟᱨ ᱚᱲᱟᱜ ᱛᱮᱦᱚᱸ ᱦᱮᱡ ᱨᱩᱣᱟᱹᱲ ᱦᱩᱭᱮᱱᱟ᱾ ᱟᱨ ᱡᱟᱦᱟᱸ ᱞᱮᱠᱟ ᱚᱲᱟᱜ ᱵᱚ ᱥᱮᱴᱮᱨ ᱟᱠᱟᱱᱟ, ᱱᱚᱜᱼᱚᱭ ᱫᱟᱜ ᱡᱟᱹᱲᱤ ᱮᱦᱚᱵ ᱠᱮᱜᱼᱟᱭ, ᱴᱤᱯ ᱴᱟᱯ ᱫᱟᱜ ᱮ ᱡᱟᱹᱲᱤ ᱮᱦᱚᱵᱮᱜᱼᱟ᱾ ᱵᱩᱡᱷᱟᱹᱜ ᱠᱟᱱᱟ ᱛᱮᱦᱮᱧ ᱧᱤᱫᱟᱹ ᱦᱚᱸ ᱱᱟᱦᱟᱜ ᱮ ᱫᱟᱜᱟ᱾ ᱟᱨ ᱛᱮᱦᱮᱧ ᱢᱟ ᱮᱱᱟᱝ ᱥᱮᱛᱟᱜ ᱠᱷᱚᱱᱟᱜ ᱮ ᱫᱟᱜᱮᱜᱼᱟ᱾ ᱮᱱᱟᱝ ᱵᱚᱸᱜᱟ ᱵᱩᱨᱩ ᱡᱚᱦᱚᱜ ᱦᱚᱸᱭ ᱦᱚᱭᱨᱟᱱ ᱠᱮᱫ ᱵᱚᱱᱟ ᱟᱨ ᱱᱤᱛᱚᱝ ᱦᱮᱡ ᱠᱟᱛᱮ ᱦᱚᱸ ᱱᱚᱜᱼᱚᱭ ᱡᱟᱹᱲᱤᱭᱮᱜᱼᱟ᱾ ᱴᱷᱤᱠ ᱜᱮᱭᱟ, ᱟᱥᱟᱲ ᱵᱚᱸᱜᱟ ᱠᱟᱱᱟ, ᱫᱟᱜ ᱡᱟᱹᱲᱤ ᱫᱚ ᱦᱩᱭᱩᱜ ᱜᱮᱭᱟ ᱟᱨ ᱫᱟᱜ ᱡᱟᱹᱲᱤ ᱢᱟ ᱞᱟᱹᱠᱛᱤᱜ ᱠᱟᱱ ᱜᱮᱭᱟ᱾ ᱱᱮᱛᱟᱨ ᱪᱟᱥᱵᱟᱥ ᱦᱚᱸ ᱮᱛᱚᱦᱚᱵ ᱮᱱᱟᱝ ᱜᱟᱱᱚᱜᱼᱟ᱾ ᱟᱯᱮ ᱛᱟᱵᱚ ᱛᱤᱥ ᱟᱹᱥᱟᱹᱲᱤᱭᱟᱹ ᱯᱮ ᱵᱚᱸᱜᱟᱭᱮᱜᱼᱟ, ᱠᱚᱢᱮᱱᱴ ᱠᱟᱛᱮ ᱞᱟᱹᱭ ᱯᱮ᱾ ᱟᱨ ᱱᱚᱣᱟ ᱵᱷᱤᱰᱤᱭᱳ ᱠᱚ ᱛᱟᱵᱚ ᱡᱩᱫᱤ ᱯᱮ ᱠᱩᱥᱤᱭᱟᱜ ᱠᱟᱱᱟ, ᱮᱱᱠᱷᱟᱱ ᱫᱚ ᱞᱟᱭᱤᱠ ᱧᱚᱜ ᱠᱟᱜ ᱯᱮ, ᱠᱚᱢᱮᱱᱴ ᱯᱮ, ᱥᱮᱭᱟᱨ ᱯᱮ ᱛᱟᱵᱚ, ᱟᱨ ᱥᱟᱵᱥᱠᱨᱟᱭᱤᱵ ᱞᱟᱹᱜᱤᱫ ᱫᱚ ᱟᱞᱚᱯᱮ ᱦᱤᱲᱤᱧᱟ᱾ ᱴᱷᱤᱠ ᱜᱮᱭᱟ, ᱢᱟ ᱛᱚᱵᱮ ᱢᱩᱪᱟᱹᱫ ᱨᱮ ᱟᱨ ᱫᱚᱦᱲᱟ ᱟᱯᱮ ᱥᱟᱱᱟᱢ ᱠᱚ ᱡᱚᱦᱟᱨ ᱜᱮ᱾